ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱡᱷᱟᱲᱜᱨᱟᱢ ᱡᱮᱞᱟ ᱯᱟᱨᱜᱟᱱᱟ ᱢᱚᱦᱚᱞ ᱯᱟᱦᱴᱟ ᱠᱷᱚᱱ ᱮᱢᱯᱤ ᱠᱩᱱᱟᱨ ᱦᱮᱢᱵᱽᱨᱚᱢ ᱢᱮᱢᱳᱨᱮᱱᱰᱟᱢ ᱠᱚ ᱪᱟᱞ ᱟᱫᱮᱭᱟ᱾ ᱫᱤᱥᱚᱢ ᱡᱟᱦᱮᱨ ᱜᱟᱲ ᱨᱮ ᱯᱟᱨᱜᱟᱱᱟ ᱢᱚᱦᱚᱞᱟᱜ ᱟᱹᱰᱤ ᱡᱟᱹᱨᱩᱲᱟᱱᱟᱜ ᱜᱟᱞᱢᱟᱨᱟᱣ ᱦᱩᱭ ᱮᱱᱟ᱾ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱵᱟᱦᱟ ᱛᱷᱩᱯᱱᱟᱹᱣ ᱛᱮ ᱜᱩᱱ ᱢᱟᱱᱟᱣ ᱥᱟᱨᱦᱟᱣ ᱵᱟᱲᱟᱭ ᱦᱚᱪᱚ ᱦᱩᱭ ᱮᱱᱟ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱ᱾ ᱡᱷᱟᱲᱜᱨᱟᱢ ᱞᱳᱠᱥᱚᱵᱷᱟ ᱠᱮᱱᱫᱨᱚ ᱨᱤᱱᱤᱡ ᱥᱟᱝᱥᱚᱫ ᱠᱩᱱᱟᱨ ᱦᱮᱢᱵᱽᱨᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱠᱚᱢᱤᱴᱤ ᱯᱟᱦᱴᱟ ᱠᱷᱚᱱ 28 ᱟᱜᱚᱥᱴ 2021 ᱦᱤᱞᱳᱜ ᱡᱮᱞᱟ ᱯᱟᱨᱜᱟᱱᱟ ᱵᱟᱵᱟ ᱨᱟᱭᱥᱮᱱ ᱦᱟᱸᱥᱫᱟᱣᱟᱜ ᱟᱹᱭᱩᱨ ᱛᱮ ᱫᱟᱹᱵᱤ ᱥᱟᱠᱟᱢ ᱠᱚ ᱪᱟᱞ ᱟᱫᱮᱭᱟ᱾ ᱥᱟᱱᱛᱟᱞᱤ ᱢᱤᱰᱤᱭᱟᱢ ᱛᱮ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱦᱟᱹᱵᱤᱡ ᱚᱞᱚᱜ ᱯᱟᱲᱦᱟᱣ ᱨᱮᱱᱟᱜ ᱵᱚᱱᱫᱮᱡ, ᱥᱟᱱᱛᱟᱞᱤ ᱮᱰᱩᱠᱮᱥᱚᱱ ᱵᱳᱨᱰ ᱜᱚᱴᱷᱚᱱ, ITDP ᱮᱞᱟᱠᱟ ᱠᱚᱨᱮ ᱯᱚᱧᱪᱚᱢ ᱛᱚᱯᱥᱤᱞ ᱞᱚᱜᱚᱱ ᱞᱟᱹᱜᱩ ᱨᱮᱱᱟᱜ ᱵᱮᱵᱚᱥᱛᱷᱟ, ᱯᱷᱮᱠ ST certificate ᱵᱚᱱᱫᱚ ᱨᱮᱱᱟᱜ ᱩᱥᱟᱹᱨᱟ ᱵᱮᱵᱚᱥᱛᱷᱟ, CNT act, SPT act ᱵᱚᱦᱟᱞ ᱛᱟᱦᱮᱱ ᱢᱟ, SC ST ᱮᱴᱨᱚᱥᱤᱴᱤ ᱮᱠᱴ ᱵᱚᱦᱟᱞ ᱛᱟᱦᱮᱸ ᱨᱮᱱᱟᱜ ᱵᱮᱵᱚᱥᱛᱷᱟ, ᱟᱡᱚᱫᱤᱭᱟᱹ ᱵᱩᱨᱩ ᱨᱮ ᱴᱩᱨᱜᱟ ᱯᱨᱚᱡᱮᱠᱴ ᱵᱟᱹᱛᱤᱞ ᱨᱮᱱᱟᱜ ᱫᱟᱹᱵᱤ, ᱵᱚᱱᱟᱫᱷᱤᱠᱟᱨ ᱟᱭᱤᱱ 2006 ᱞᱟᱹᱜᱩ, ᱥᱟᱱᱟᱢ ᱨᱮᱸᱜᱮᱡ ᱚᱨᱮᱡ ᱦᱚᱲ BPL, ᱚᱱᱛᱚᱫᱚᱭ ᱨᱮᱥᱚᱱ ᱠᱟᱨᱰ ᱟᱨ ᱯᱨᱚᱫᱷᱟᱱ ᱢᱚᱱᱛᱨᱤ ᱟᱵᱟᱥ ᱡᱳᱡᱚᱱᱟ ᱠᱚ ᱡᱟᱛᱮ ᱠᱚ ᱧᱟᱢ ᱢᱟ, ᱱᱚᱣᱟ ᱠᱚ ᱥᱟᱶᱛᱮ ᱢᱳᱴ 14 ᱫᱚᱯᱷᱟ ᱫᱟᱹᱵᱤ ᱥᱟᱠᱟᱢ ᱠᱚ ᱪᱟᱞ ᱟᱫᱮᱭᱟ ᱥᱟᱝᱥᱚᱫ᱾ ᱱᱚᱣᱟ ᱫᱟᱹᱵᱤ ᱥᱟᱠᱟᱢ ᱪᱟᱞ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱷᱟᱲᱜᱨᱟᱢ ᱡᱮᱞᱟ ᱡᱚᱜᱽ ᱯᱟᱨᱜᱟᱱᱟ ᱵᱟᱵᱟ ᱰᱷᱟᱸᱜᱟ ᱦᱟᱸᱥᱫᱟ, ᱡᱮᱞᱟ ᱯᱟᱨᱟᱱᱤᱠ ᱥᱩᱨᱡᱚᱠᱟᱱᱛᱚ ᱢᱩᱨᱢᱩ, ᱡᱮᱞᱟ ᱡᱚᱜᱽ ᱯᱟᱨᱟᱱᱤᱠ ᱥᱮᱢ ᱢᱟᱱᱰᱤ, ᱡᱮᱞᱟ ᱜᱚᱰᱮᱛ ᱥᱚᱢᱟᱭ ᱦᱟᱸᱥᱫᱟ ᱥᱟᱶᱛᱮ ᱟᱨᱦᱚᱸ ᱟᱭᱢᱟ ᱥᱚᱢᱟᱡᱽ ᱫᱚᱨᱚᱫᱤᱭᱟᱹ ᱜᱟᱹᱠᱷᱩᱲᱟᱱ ᱜᱚᱢᱠᱮ ᱠᱚ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱦᱮᱸ, ᱡᱚᱦᱟᱨ ᱜᱮ᱾ ᱛᱮᱦᱮᱧ ᱱᱚᱜᱼᱚᱭ ᱡᱷᱟᱲᱜᱨᱟᱢ 33 ᱱᱚᱢᱵᱚᱨ ᱞᱳᱠᱥᱚᱵᱷᱟ ᱠᱮᱱᱫᱨᱚ ᱨᱤᱱᱤᱡ ᱮᱢᱯᱤ ᱥᱟᱦᱮᱵᱽ ᱢᱟᱱᱚᱛᱟᱱ ᱠᱩᱱᱟᱨ ᱦᱮᱢᱵᱨᱚᱢ ᱥᱟᱞᱟᱜ ᱞᱮ ᱧᱟᱯᱟᱢ ᱮᱱᱟ ᱡᱷᱟᱲᱜᱨᱟᱢ ᱯᱟᱨᱜᱟᱱᱟ ᱢᱚᱦᱚᱞ ᱡᱮᱞᱟ ᱠᱚᱢᱤᱴᱤ ᱠᱚ᱾ ᱩᱱᱠᱤᱱᱟᱜ ᱛᱤᱨᱮ 14 ᱫᱚᱯᱷᱟ ᱫᱟᱹᱵᱤ ᱥᱚᱱᱚᱛ ᱮᱢ ᱠᱟᱛᱮ ᱞᱮ ᱪᱟᱞ ᱟᱫᱮᱭᱟ, ᱨᱚᱯᱚᱲ ᱮᱱᱟ᱾ ᱛᱚ ᱮᱢᱯᱤ ᱥᱟᱦᱮᱵᱽ ᱥᱟᱞᱟᱜ ᱨᱚᱯᱚᱲ ᱠᱟᱛᱮ ᱟᱹᱰᱤ ᱜᱮ ᱠᱩᱥᱤ ᱨᱟᱹᱥᱠᱟᱹ ᱞᱮ ᱵᱩᱡᱷᱟᱹᱣ ᱠᱮᱫᱟ᱾ ᱩᱱᱤ ᱱᱚᱣᱟ ᱦᱚᱸᱠᱤᱱ ᱞᱟᱹᱭ ᱟᱠᱟᱫᱟ, ᱡᱚᱠᱷᱚᱱ ᱡᱟᱦᱟᱱᱟᱜ ᱠᱟᱹᱢᱤ ᱨᱮ ᱟᱱᱟᱴ ᱯᱮ ᱧᱩᱨᱩᱜᱼᱟ, ᱤᱧ ᱴᱷᱮᱱ ᱦᱤᱡᱩᱜ ᱯᱮ, ᱤᱧ ᱥᱚᱦᱚᱫ ᱨᱮᱱᱟᱜ ᱛᱤ ᱥᱟᱨᱟᱫᱤᱱᱤᱧ ᱞᱟᱦᱟ ᱟᱯᱮᱭᱟ᱾ ᱚᱱᱠᱟ ᱞᱮᱠᱟᱛᱮ ᱛᱮᱦᱮᱧ ᱟᱞᱮ ᱟᱨᱦᱚᱸ ᱫᱚᱦᱲᱟ ᱠᱟᱭᱛᱮ ᱮᱢᱯᱤ ᱥᱟᱦᱮᱵᱽ ᱥᱟᱞᱟᱜ ᱧᱟᱯᱟᱢ ᱞᱟᱹᱜᱤᱫ ᱢᱤᱫᱴᱟᱝ ᱱᱮᱦᱚᱨ ᱞᱮ ᱫᱚᱦᱚ ᱠᱮᱜᱼᱟ᱾ ᱮᱢᱯᱤ ᱥᱟᱦᱮᱵ ᱮ ᱞᱟᱹᱭ ᱠᱮᱜᱼᱟ, ᱧᱟᱯᱟᱢ ᱞᱟᱹᱜᱤᱫ ᱛᱮ ᱤᱧᱟᱹᱜ ᱫᱩᱣᱟᱹᱨ ᱥᱟᱨᱟᱫᱤᱱ ᱡᱷᱤᱡ ᱜᱮᱭᱟ, ᱟᱨ ᱥᱟᱶᱛᱟ ᱠᱟᱹᱢᱤ ᱞᱟᱹᱜᱤᱫ ᱛᱮ ᱤᱧ ᱨᱟᱡᱽᱟᱹᱨᱤ ᱨᱮᱦᱚᱸᱧ ᱛᱟᱦᱮᱱ ᱨᱮᱦᱚᱸᱧ, ᱤᱧ ᱢᱤᱫᱴᱟᱝ ᱠᱷᱮᱨᱣᱟᱞ ᱠᱟᱹᱱᱟᱹᱧ᱾ ᱠᱷᱮᱨᱣᱟᱞ ᱞᱮᱠᱟᱛᱮ ᱤᱧᱟᱹᱜ ᱩᱯᱨᱩᱢ ᱫᱚᱧ ᱮᱢᱟ ᱟᱨᱤᱧ ᱠᱟᱹᱢᱤᱭᱟ᱾ ᱚᱱᱟ ᱠᱷᱟᱹᱛᱤᱨ ᱛᱮ ᱟᱞᱮ ᱟᱨᱦᱚᱸ ᱫᱚᱦᱟᱨ ᱠᱟᱛᱮ ᱮᱢᱯᱤ ᱥᱟᱦᱮᱵ ᱡᱚᱦᱟᱨ ᱞᱮ ᱮᱢᱟᱭ ᱠᱟᱱᱟ, ᱡᱟᱛᱮ ᱡᱟᱦᱟᱸ ᱠᱚᱨᱮ ᱟᱱᱟᱴ ᱞᱮ ᱧᱩᱨᱩᱜ ᱠᱷᱟᱱ ᱫᱚ ᱩᱱᱠᱤᱱᱟᱜ ᱫᱤᱥ ᱦᱩᱫᱤᱥ ᱞᱮ ᱧᱟᱢᱟ᱾ ᱱᱤᱭᱟᱹ ᱡᱚᱦᱟᱨ ᱮᱢ ᱠᱟᱛᱮ ᱱᱚᱰᱮ ᱜᱮᱞᱮ ᱢᱩᱪᱟᱹᱫ ᱠᱮᱜᱼᱟ᱾ ᱢᱟ ᱮᱱᱠᱷᱟᱱ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱠᱚᱢᱤᱴᱤᱭᱟᱜ ᱢᱤᱫ ᱜᱟᱯᱟᱞᱢᱟᱨᱟᱣ 28ᱮ ᱟᱜᱚᱥᱴ 2021 ᱢᱟᱹᱦᱤᱛ ᱦᱤᱞᱳᱜ ᱦᱩᱭ ᱮᱱᱟ᱾ ᱱᱚᱣᱟ ᱜᱟᱯᱟᱞᱢᱟᱨᱟᱣ ᱫᱚ ᱢᱚᱛᱚᱢ ᱢᱩᱞᱩᱠ ᱨᱮᱱᱟᱜ ᱯᱩᱲᱤᱦᱟᱹᱴᱤ ᱫᱤᱥᱚᱢ ᱡᱟᱦᱮᱨ ᱜᱟᱲ ᱨᱮ ᱦᱩᱭ ᱮᱱᱟ᱾ ᱡᱟᱦᱮᱨ ᱛᱷᱟᱱ ᱨᱮ ᱜᱚᱰ ᱡᱚᱦᱟᱨ ᱠᱟᱛᱮ ᱜᱟᱞᱢᱟᱨᱟᱣ ᱫᱚ ᱟᱨᱚᱢᱵᱷᱚ ᱞᱮᱱᱟ ᱢᱮᱱᱛᱮ ᱵᱟᱰᱟᱭ ᱟᱠᱟᱱᱟ᱾ ᱯᱟᱨᱚᱢᱮᱱ 9 ᱟᱜᱚᱥᱴ 2021 ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱨᱤᱵᱷᱤᱭᱩ ᱢᱤᱴᱤᱝ᱾ ᱥᱟᱱᱛᱟᱲ ᱥᱟᱶᱛᱟ ᱨᱮ ᱟᱸᱫᱷᱟ ᱯᱟᱹᱛᱭᱟᱹᱣ ᱥᱮ ᱰᱟᱹᱱ ᱤᱫᱤ ᱠᱟᱛᱮ ᱟᱛᱳ ᱚᱲᱟᱜ ᱨᱮ ᱟᱞᱚᱵᱚᱱ ᱠᱷᱟᱹᱯᱟᱹᱨᱤᱜ ᱢᱟ᱾ ᱫᱩᱯᱲᱩᱵ ᱨᱮ ᱥᱮᱴᱮᱨ ᱥᱟᱱᱟᱢ ᱢᱩᱞᱩᱠ ᱯᱤᱲ ᱨᱮᱱ ᱯᱟᱨᱜᱟᱱᱟ ᱵᱟᱵᱟ, ᱢᱟᱹᱡᱷᱤ ᱵᱟᱵᱟ ᱛᱟᱠᱚ ᱥᱟᱶᱛᱮ ᱢᱟᱹᱡᱷᱤ ᱦᱚᱯᱚᱱ ᱠᱚᱦᱚᱸ ᱪᱮᱜᱩᱣᱟᱱ ᱨᱮᱱᱟᱜ ᱠᱟᱛᱷᱟ ᱠᱚ ᱞᱟᱹᱭ ᱦᱩᱭ ᱮᱱᱟ᱾ ᱥᱟᱶᱛᱮ ᱯᱟᱨᱜᱟᱱᱟ ᱢᱚᱦᱚᱞ ᱨᱮᱱᱟᱜ ᱱᱟᱱᱟ ᱦᱩᱱᱟᱹᱨ ᱮᱴᱠᱮᱴᱚᱬᱮ ᱨᱮᱱᱟᱜ ᱠᱟᱛᱷᱟ ᱠᱚᱦᱚᱸ ᱥᱟᱵ ᱨᱟᱠᱟᱵ ᱠᱮᱫᱟ᱾ ᱱᱚᱣᱟ ᱜᱟᱞᱢᱟᱨᱟᱣ ᱨᱮ ᱡᱷᱟᱲᱜᱨᱟᱢ ᱡᱮᱞᱟ ᱨᱮᱱ ᱟᱴᱴᱤ ᱢᱩᱞᱩᱠ ᱠᱷᱚᱱ ᱯᱟᱨᱜᱟᱱᱟ ᱵᱟᱵᱟ ᱥᱟᱶᱛᱮ ᱟᱠᱚᱨᱮᱱ ᱥᱟᱯᱟᱵᱛᱤ ᱠᱚᱦᱚᱸ ᱥᱮᱴᱮᱨ ᱠᱚ ᱛᱟᱦᱮᱸ ᱠᱟᱱᱟ᱾ ᱡᱮᱞᱟ ᱠᱚᱢᱤᱴᱤ ᱯᱟᱦᱴᱟ ᱠᱷᱚᱱ ᱥᱮᱴᱮᱨ ᱠᱚ ᱛᱟᱦᱮᱸ ᱠᱟᱱᱟ ᱡᱷᱟᱲᱜᱨᱟᱢ ᱡᱮᱞᱟ ᱡᱚᱜᱽ ᱯᱟᱨᱜᱟᱱᱟ ᱵᱟᱵᱟ ᱰᱷᱟᱸᱜᱟ ᱦᱟᱸᱥᱫᱟ, ᱡᱮᱞᱟ ᱡᱚᱜᱽ ᱯᱟᱨᱟᱱᱤᱠ ᱥᱩᱨᱡᱚᱠᱟᱱᱛᱚ ᱢᱩᱨᱢᱩ, ᱡᱮᱞᱟ ᱡᱚᱜᱽ ᱯᱟᱨᱟᱱᱤᱠ ᱥᱮᱢ ᱢᱟᱱᱰᱤ, ᱡᱮᱞᱟ ᱜᱚᱰᱮᱛ ᱥᱚᱢᱟᱭ ᱦᱟᱸᱥᱫᱟ ᱥᱟᱶᱛᱮ ᱟᱨᱦᱚᱸ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱡᱷᱟᱲᱜᱨᱟᱢ ᱨᱮᱱᱟᱜ ᱯᱩᱲᱤᱦᱟᱹᱴᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱚᱱᱟ ᱫᱚ ᱛᱮᱦᱮᱧ ᱞᱤᱧ ᱞᱟᱹᱭ ᱫᱚᱦᱚ ᱠᱟᱜ ᱠᱟᱱᱟ, ᱛᱮᱦᱮᱧ ᱡᱮᱞᱟ ᱠᱚᱢᱤᱴᱤ ᱴᱷᱮᱱ ᱠᱷᱚᱱ ᱢᱤᱫᱴᱟᱝ ᱨᱤᱠᱩᱭᱮᱥᱴ ᱞᱤᱧ ᱫᱚᱦᱚᱭᱮᱫᱟ ᱡᱮ ᱚᱱᱟ ᱢᱩᱞᱩᱠ ᱱᱚᱝᱠᱟ ᱛᱮᱫᱚ ᱛᱤᱱ ᱫᱤᱱ ᱪᱟᱞᱟᱜᱼᱟ? ᱛᱚ ᱟᱞᱮ ᱵᱟᱨ ᱯᱮ ᱦᱚᱲ ᱱᱚᱰᱮ ᱥᱚᱢᱵᱷᱩ ᱢᱮᱱᱟᱭᱟ, ᱟᱞᱮᱭᱤᱡ ᱯᱤᱲ ᱯᱟᱨᱜᱟᱱᱟ ᱢᱮᱱᱟᱭᱟ, ᱟᱹᱞᱤᱧᱟᱜ ᱟᱹᱛᱩ ᱨᱤᱱᱤᱡ ᱜᱮ᱾ ᱟᱞᱮ ᱢᱚᱴᱟᱢᱩᱴᱤ ᱯᱮ ᱦᱚᱲ ᱜᱮ, ᱟᱨ ᱥᱩᱨᱡᱚ ᱵᱟᱹᱵᱩ ᱩᱱᱤ ᱡᱮᱞᱟ ᱵᱚᱰᱤ ᱨᱤᱱᱤᱡ ᱢᱮᱱᱟᱭᱟ, ᱡᱩᱫᱤᱭᱳ ᱟᱞᱮᱭᱟᱜ ᱮᱞᱟᱠᱟ ᱨᱤᱱᱤᱡ ᱠᱟᱱᱟᱭ, ᱩᱱᱤ ᱡᱮᱞᱟ ᱵᱚᱰᱤ ᱨᱮ ᱢᱮᱱᱟᱭᱟ, ᱛᱚ ᱟᱞᱮᱭᱟᱜ ᱚᱸᱰᱮᱱᱟᱜ ᱫᱚ ᱩᱱᱟᱹᱜ ᱴᱟ ᱥᱚᱢᱚᱭ ᱵᱟᱭ ᱮᱢ ᱫᱟᱲᱮᱭᱟᱜ ᱠᱟᱱᱟ᱾ ᱟᱨ ᱟᱞᱮ ᱱᱩᱭ ᱥᱩᱱᱟᱹ ᱵᱟᱹᱵᱩ ᱦᱚᱸ ᱢᱮᱱᱟᱜ ᱞᱮᱭᱟ, ᱱᱩᱜᱼᱩ ᱱᱩᱠᱩ ᱯᱮ ᱯᱩᱱ ᱦᱚᱲ ᱛᱮᱜᱮ ᱱᱤᱛᱚᱜ ᱪᱮᱫ ᱞᱤᱧ ᱞᱟᱹᱭᱟ, ᱪᱮᱞᱮᱧᱡᱽ ᱞᱮ ᱦᱟᱛᱟᱣ ᱠᱟᱫᱟ ᱡᱮ ᱨᱟᱡᱽᱟᱹᱨᱤ ᱥᱮᱱ ᱫᱚ ᱟᱞᱮ ᱫᱚ ᱛᱤᱥ ᱦᱚᱸ ᱵᱟᱝᱞᱮ ᱪᱟᱞᱟᱜᱼᱟ᱾ ᱟᱨ ᱨᱟᱡᱽᱟᱹᱨᱤ ᱥᱮᱱ ᱫᱚ ᱟᱞᱮᱨᱮᱱ ᱯᱟᱵᱽᱞᱤᱠ ᱠᱚ ᱥᱮ ᱟᱵᱚᱨᱮᱱ ᱠᱷᱮᱨᱣᱟᱞ ᱥᱟᱶᱛᱟ ᱨᱮᱱ ᱦᱚᱲ ᱠᱚᱫᱚ ᱵᱟᱝᱞᱮ ᱪᱟᱞᱟᱣ ᱦᱚᱪᱚ ᱟᱠᱚᱣᱟ᱾ ᱮᱠᱫᱚᱢ ᱨᱚᱵᱤᱱ ᱴᱩᱰᱩ, ᱟᱞᱮ ᱚᱸᱰᱮ ᱫᱚᱞᱮ ᱮᱠᱫᱚᱢ, ᱢᱟᱱᱮ ᱪᱮᱫ ᱞᱤᱧ ᱞᱟᱹᱭᱟ, ᱪᱮᱞᱮᱧᱡᱽ ᱞᱮ ᱦᱟᱛᱟᱣ ᱩᱛᱟᱹᱨ ᱟᱠᱟᱫᱼᱟ᱾ ᱚᱸᱰᱮ ᱫᱚ ᱟᱡᱟᱜ ᱚᱲᱟᱜ ᱠᱟᱱ ᱛᱟᱭᱟ, ᱛᱟᱦᱮᱸ ᱫᱟᱲᱮᱭᱟᱜᱼᱟᱭ, ᱦᱮᱡ ᱥᱮᱱ ᱫᱟᱲᱮᱭᱟᱜᱼᱟᱭ, ᱡᱷᱚᱛᱚ ᱨᱚᱠᱚᱢ ᱫᱟᱲᱮᱭᱟᱜᱼᱟᱭ᱾ ᱢᱟᱨᱠᱮᱴᱤᱝ ᱫᱟᱲᱮᱭᱟᱜᱼᱟᱭ, ᱯᱮᱲᱟ ᱯᱟᱹᱲᱦᱟᱹ ᱚᱲᱟᱜ ᱪᱟᱞᱟᱣ ᱫᱟᱲᱮᱭᱟᱜᱼᱟᱭ, ᱢᱮᱱᱠᱷᱟᱱ ᱨᱟᱡᱽᱱᱤᱛᱤ ᱜᱮ ᱤᱫᱤ ᱠᱟᱛᱮ ᱠᱚᱨᱟᱣ ᱫᱟᱲᱮᱭᱟᱜᱼᱟᱭ, ᱢᱮᱱᱠᱷᱟᱱ ᱥᱟᱶᱛᱟ ᱨᱮᱱ ᱦᱚᱲ ᱤᱫᱤ ᱠᱟᱛᱮ ᱨᱟᱡᱽᱱᱤᱛᱤ ᱫᱚ ᱚᱸᱰᱮ ᱫᱚ ᱵᱟᱝᱞᱮ ᱠᱚᱨᱟᱣ ᱦᱚᱪᱚᱭᱟ᱾ ᱱᱤᱠᱩ ᱟᱵᱚ ᱵᱚᱱ ᱠᱟᱹᱢᱤ ᱛᱮᱵᱚᱱ ᱩᱱᱠᱩ ᱵᱚᱱ ᱜᱚᱲᱚ ᱦᱚᱪᱚ ᱠᱚᱣᱟ, ᱟᱵᱚ ᱥᱟᱢᱱᱮ ᱟᱹᱭᱩᱨ ᱠᱚᱣᱟ ᱵᱚᱱ᱾ ᱚᱱᱟ ᱠᱤᱱᱛᱩ ᱟᱵᱚ ᱡᱟᱦᱟᱸ ᱢᱮᱱᱟᱜ ᱵᱚᱱᱟ, ᱱᱚᱣᱟ ᱠᱤᱱᱛᱩ ᱠᱟᱹᱢᱤ ᱦᱩᱭᱩᱜ ᱛᱟᱵᱚᱱᱟ᱾ ᱟᱨ ᱡᱩᱫᱤ ᱵᱟᱵᱚᱱ ᱠᱟᱹᱢᱤ ᱫᱟᱲᱮᱭᱟᱜᱼᱟ, ᱛᱟᱦᱚᱞᱮ ᱱᱚᱣᱟ ᱫᱚ ᱱᱚᱝᱠᱟ ᱜᱮ ᱛᱟᱦᱮᱱᱟ᱾ ᱩᱱᱠᱩ ᱢᱟᱠᱚ ᱨᱟᱡᱽᱟᱹᱨᱤ ᱜᱮ, ᱩᱱᱠᱩ ᱢᱟ ᱡᱚᱛᱚ ᱵᱚᱱ ᱵᱟᱲᱟᱭᱟ ᱥᱚᱨᱟᱥᱚᱨᱤ ᱴᱤᱮᱢᱥᱤ, ᱢᱟᱱᱮ ᱩᱱᱠᱩ ᱫᱚ ᱴᱤᱮᱢᱥᱤ ᱨᱮ ᱢᱤᱫᱴᱟᱝ ᱚᱝᱥᱚ ᱜᱮᱠᱚ, ᱩᱱᱠᱩ ᱫᱚᱠᱚ ᱢᱮᱱᱟᱜ ᱠᱚ, ᱚᱱᱟ ᱨᱮ ᱡᱚᱛᱚ ᱵᱚᱱ ᱵᱩᱡᱷᱟᱹᱣ ᱮᱫᱟ᱾ ᱢᱮᱱᱠᱷᱟᱱ ᱱᱚᱜᱼᱚ ᱱᱚᱣᱟ ᱠᱟᱛᱷᱟ ᱡᱮ ᱟᱛᱳ ᱚᱲᱟᱜ ᱨᱮᱱ ᱢᱮᱱᱟᱜ ᱠᱚ ᱛᱟᱵᱚᱱᱟ, ᱡᱟᱦᱟᱸ ᱠᱚ ᱢᱟᱹᱡᱷᱤ ᱠᱚ, ᱢᱟᱹᱡᱷᱤ ᱦᱚᱯᱚᱱ ᱠᱚ, ᱩᱱᱠᱩ ᱠᱚ ᱢᱟᱹᱡᱷᱤ ᱟᱭᱳ ᱠᱚ, ᱛᱚ ᱩᱱᱤ ᱜᱩᱨᱩ ᱠᱚ ᱱᱩᱠᱩ ᱟᱵᱚ ᱵᱩᱡᱷᱟᱹᱣ ᱦᱚᱪᱚ ᱦᱩᱭᱩᱜ ᱛᱟᱵᱚᱱᱟ᱾ ᱱᱚᱣᱟ ᱵᱟᱵᱚᱱ ᱵᱩᱡᱷᱟᱹᱣ ᱦᱚᱪᱚ ᱫᱟᱲᱮᱭᱟᱜ ᱠᱷᱟᱱ ᱫᱚ ᱚᱱᱠᱟ ᱜᱮ ᱛᱟᱦᱮᱱᱟ᱾ ᱠᱟᱨᱚᱱ ᱦᱩᱭᱩᱜ ᱠᱟᱱᱟ ᱩᱱᱠᱩ ᱫᱚ ᱨᱟᱡᱽᱱᱤᱛᱤ ᱥᱟᱶ ᱡᱚᱯᱲᱟᱣ ᱢᱮᱱᱟᱜ ᱠᱚᱣᱟ, ᱨᱟᱡᱽᱱᱤᱛᱤ ᱨᱮᱱᱟᱜ ᱟᱹᱰᱤ ᱨᱚᱠᱚᱢ ᱞᱳᱵᱷ ᱞᱟᱞᱚᱥᱟ ᱩᱫᱩᱜ ᱟᱠᱚ ᱠᱟᱱᱟ ᱠᱚ, ᱟᱞᱮ ᱜᱮᱞᱮ ᱱᱚᱝᱠᱟ ᱟᱯᱮ ᱠᱟᱱᱟ, ᱦᱟᱱᱠᱟ ᱟᱯᱮ ᱠᱟᱱᱟᱞᱮ, ᱟᱹᱰᱤ ᱨᱚᱠᱚᱢ ᱱᱚᱝᱠᱟ, ᱡᱟᱨ ᱯᱷᱚᱞᱮ ᱟᱵᱚ ᱫᱚ ᱟᱹᱰᱤ ᱥᱚᱢᱚᱭ ᱟᱵᱚ ᱫᱚ ᱰᱤᱱᱟᱭᱮᱰ ᱵᱚᱱᱟ ᱠᱚ᱾ ᱟᱨ ᱟᱞᱮ ᱵᱷᱟᱜᱽ ᱜᱨᱩᱯ ᱫᱚ ᱟᱞᱮ ᱫᱚ ᱡᱚᱛᱚ ᱜᱮᱞᱮ ᱴᱷᱤᱠ ᱜᱮᱭᱟ᱾ ᱟᱞᱮ ᱜᱨᱩᱯ ᱨᱮᱫᱚ ᱨᱚᱵᱤᱱ ᱜᱨᱩᱯ ᱨᱮᱱ ᱫᱚ ᱪᱤᱞᱤ ᱦᱚᱸ ᱵᱟᱹᱱᱩᱜ ᱠᱚᱣᱟ, ᱚᱸᱰᱮ ᱫᱚ ᱟᱞᱮ ᱫᱚᱞᱮ ᱱᱤᱨᱞᱟᱹ ᱜᱮᱭᱟ ᱱᱤᱛ ᱯᱚᱨᱡᱚᱱᱛᱚ᱾ ᱱᱚᱣᱟ ᱫᱚ ᱟᱹᱰᱤ ᱩᱥᱟᱹᱨᱟ ᱠᱟᱱᱟ᱾ ᱟᱭᱳ ᱠᱤ ᱵᱟᱵᱟ ᱡᱩᱫᱤ ᱠᱤᱱ ᱛᱟᱦᱮᱱ ᱠᱟᱱᱟ, ᱩᱱᱠᱤᱱ ᱫᱚ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚᱠᱚ ᱞᱟᱹᱭᱮᱫᱼᱟ ᱠᱚ, ᱵᱚᱭᱮᱥ, ᱡᱮ ᱵᱟᱵᱟ ᱚᱠᱟ ᱨᱮᱱᱟᱜ ᱠᱟᱛᱷᱟ ᱠᱚ ᱟᱹᱜᱩ ᱠᱮᱫᱟᱭᱟ, ᱵᱚᱭᱮᱥ ᱢᱮᱱᱛᱮ ᱠᱚ ᱪᱷᱟᱹᱴᱭᱟᱹᱨᱮᱫ ᱠᱚᱣᱟ ᱠᱚ ᱟᱭᱳ ᱵᱟᱵᱟ᱾ ᱱᱚᱣᱟ ᱠᱤ ᱴᱷᱤᱠ ᱱᱚᱣᱟ ᱥᱚᱢᱟᱡᱽ ᱨᱮ ᱯᱚᱨᱤᱵᱮᱥ ᱥᱚᱵᱷᱭᱚᱛᱟ ᱦᱤᱡᱩᱜᱼᱟ? ᱛᱟᱦᱞᱮ ᱱᱚᱣᱟ ᱥᱚᱵᱷᱭᱚᱛᱟ ᱵᱟᱝ ᱦᱤᱡᱩᱜ ᱠᱟᱱᱟ᱾ ᱢᱟᱹᱡᱷᱤ ᱵᱟᱵᱟ ᱠᱚ ᱩᱱᱠᱩ ᱦᱚᱸ ᱛᱮᱦᱮᱧ ᱟᱛᱳ ᱨᱮ ᱫᱩᱲᱩᱵ ᱠᱟᱛᱮ ᱟᱠᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱟᱝ ᱠᱚ ᱞᱟᱹᱭ ᱫᱟᱲᱮᱭᱟᱠᱚ ᱠᱟᱱᱟ᱾ ᱱᱩᱱᱟᱹᱜ ᱥᱟᱫᱷᱤᱱᱚᱛᱟ ᱠᱚ ᱧᱟᱢ ᱟᱠᱟᱫᱟ᱾ ᱮ ᱵᱟᱵᱟ, ᱱᱚᱣᱟ ᱨᱚᱲ ᱫᱚ ᱵᱟᱝ ᱵᱷᱟᱜᱮᱭᱟ, ᱪᱮᱫᱟᱜ ᱫᱚ ᱱᱚᱣᱟ ᱫᱚᱯᱮ ᱞᱟᱹᱭᱟ? ᱟᱭᱳ ᱵᱟᱵᱟ ᱫᱚ ᱟᱭᱳ ᱵᱟᱵᱟ ᱜᱮ, ᱵᱟᱵᱟ ᱫᱚ ᱵᱟᱵᱟ ᱜᱮ, ᱟᱭᱳ ᱫᱚ ᱟᱭᱳ ᱜᱮ ᱢᱮᱛᱟᱭ᱾ ᱵᱟᱝᱟ, ᱵᱚᱭᱮᱥ, ᱟᱞᱮᱭᱤᱡ ᱵᱚᱭᱮᱥ, ᱱᱚᱣᱟ ᱠᱚᱴᱷᱤᱱ ᱠᱟᱛᱷᱟ ᱞᱟᱹᱭᱟ᱾ ᱱᱚᱜᱼᱚ ᱱᱟ ᱯᱚᱨᱤᱵᱮᱥ ᱠᱚ ᱟᱹᱞᱤᱧᱟᱜ ᱫᱤᱥ ᱦᱩᱫᱤᱥ ᱫᱚ ᱵᱟᱹᱲᱤᱡ ᱢᱮᱱᱛᱮ ᱞᱤᱧ ᱢᱚᱱᱮᱭᱟ᱾ ᱛᱚ ᱱᱚᱜᱼᱚ ᱱᱚᱝᱠᱟᱱᱟᱜ ᱵᱮᱯᱟᱨ᱾ ᱛᱚ ᱛᱮᱦᱮᱧ ᱢᱟᱹᱡᱷᱤ ᱵᱟᱵᱟ ᱠᱚ ᱪᱮᱛᱱᱟ ᱦᱩᱭᱩᱜᱼᱟ, ᱢᱟᱹᱡᱷᱤ ᱵᱟᱵᱟ ᱠᱚ ᱴᱷᱮᱱ ᱥᱚᱴᱷᱤᱠ ᱵᱷᱟᱵᱽᱛᱮ ᱱᱮᱛᱨᱤᱛᱛᱚ ᱮᱢᱚᱜ ᱦᱩᱭᱩᱜᱼᱟ, ᱢᱟᱹᱡᱷᱤ ᱵᱟᱵᱟ ᱴᱷᱮᱱ ᱥᱚᱢᱟᱡᱽ ᱨᱮᱱᱟᱜ ᱱᱮᱛᱨᱤᱛᱛᱚ ᱮᱢᱚᱜᱼᱟ, ᱥᱚᱢᱟᱡᱽ ᱥᱚᱵᱷᱭᱚᱛᱟ ᱨᱮ ᱦᱤᱡᱩᱜ ᱢᱟ, ᱚᱱᱟᱜᱮ ᱟᱵᱚᱱᱟᱜ ᱵᱷᱟᱹᱜᱤ ᱨᱩᱯ ᱫᱚ ᱚᱱᱟ ᱵᱚ ᱮᱢᱟ᱾ ᱠᱟᱹᱢᱤ ᱦᱚᱲ ᱫᱚᱠᱚ ᱠᱟᱹᱢᱤᱭᱟ ᱟᱠᱚᱣᱟᱜ ᱱᱤᱡᱮᱨᱟᱜ ᱚᱲᱟᱜ ᱥᱚᱝᱥᱟᱨ, ᱜᱤᱫᱟᱹᱨ ᱯᱤᱫᱟᱹᱨ, ᱪᱟᱹᱠᱨᱤ ᱵᱟᱹᱠᱨᱤ, ᱠᱷᱮᱛ ᱵᱟᱹᱫᱤ ᱨᱮᱱᱟᱜ ᱠᱟᱹᱢᱤ ᱥᱟᱢᱲᱟᱣ ᱠᱟᱛᱮ ᱢᱟᱹᱱᱢᱤ ᱞᱟᱹᱜᱤᱫ, ᱥᱟᱶᱛᱟ ᱞᱟᱹᱜᱤᱫ, ᱞᱟᱦᱟᱱᱛᱤ ᱞᱟᱹᱜᱤᱫ, ᱵᱷᱟᱹᱞᱟᱹᱭ ᱞᱟᱹᱜᱤᱫ ᱪᱷᱩᱴᱟᱹᱣ ᱨᱮᱠᱚ ᱛᱟᱦᱮᱱᱟ᱾ ᱚᱠᱟ ᱚᱠᱛᱚ ᱫᱚ ᱱᱤᱡᱮᱨᱟᱜ ᱠᱟᱹᱢᱤ ᱠᱟᱡᱽ, ᱚᱲᱟᱜ ᱥᱚᱝᱥᱟᱨ, ᱜᱤᱫᱟᱹᱨ ᱯᱤᱫᱟᱹᱨ ᱦᱚᱸ ᱦᱤᱲᱤᱧ ᱠᱟᱛᱮ ᱫᱟᱹᱲ ᱪᱟᱞᱟᱜ ᱟᱠᱚ, ᱫᱟᱹᱲ ᱥᱮᱴᱮᱨᱚᱜᱼᱟ ᱠᱚ ᱫᱩᱠ ᱟᱠᱟᱱ ᱦᱚᱲ, ᱫᱟᱫᱮᱨ ᱟᱠᱟᱱ ᱦᱚᱲ ᱯᱟᱥ ᱨᱮ᱾ ᱩᱱᱠᱩ ᱜᱮᱛᱚ ᱥᱩᱥᱟᱹᱨᱤᱭᱟᱹ᱾ ᱚᱱᱠᱟ ᱜᱮ ᱢᱤᱫ ᱢᱟᱹᱱᱢᱤ ᱫᱚᱨᱚᱫᱤᱭᱟᱹ, ᱥᱟᱱᱛᱟᱲ ᱥᱚᱢᱟᱡᱽ ᱞᱟᱠᱪᱟᱨ ᱫᱩᱞᱟᱹᱲᱤᱭᱟᱹ ᱠᱚᱭᱮᱠ ᱫᱤᱱ ᱫᱷᱩᱨᱤᱭᱟᱹ ᱰᱚᱜᱚᱨ ᱨᱮ ᱦᱤᱡᱩᱜ ᱠᱟᱱ ᱛᱟᱦᱮᱱᱟ᱾ ᱩᱱᱤ ᱫᱚ ᱰᱟᱠᱛᱟᱨ ᱥᱤᱵᱥᱚᱝᱠᱚᱨ ᱥᱚᱨᱮᱱ᱾ ᱦᱟᱱᱮ ᱟᱹᱰᱤ ᱯᱟᱹᱦᱤᱞ ᱯᱟᱹᱴᱷᱩᱣᱟᱹ ᱡᱤᱭᱚᱱ ᱠᱷᱚᱱ ᱜᱮ ᱚᱞ ᱥᱟᱱᱛᱟᱲ ᱥᱴᱩᱰᱮᱱᱴ ᱮᱥᱳᱥᱤᱭᱮᱥᱚᱱ ᱥᱟᱶ ᱡᱚᱯᱲᱟᱣ ᱛᱟᱦᱮᱸ ᱠᱟᱛᱮ ᱯᱟᱹᱴᱷᱩᱣᱟᱹ ᱠᱚᱣᱟᱜ ᱟᱱᱟᱴ ᱟᱱᱡᱷᱟᱴ ᱱᱟᱯᱟᱭ ᱞᱟᱹᱜᱤᱫ ᱰᱟᱦᱟᱨ ᱨᱮ ᱯᱷᱮᱰᱚᱜ ᱠᱟᱱ ᱛᱟᱦᱮᱸ᱾ ᱯᱟᱹᱴᱷᱩᱣᱟᱹ ᱟᱱᱫᱳᱞᱚᱱ ᱨᱮ ᱥᱮᱞᱮᱫ ᱟᱠᱟᱱᱟ᱾ ᱛᱟᱭᱚᱢ ᱫᱟᱨᱟᱢ ᱪᱟᱹᱠᱨᱤ ᱧᱟᱢ ᱛᱟᱭᱚᱢ ᱦᱚᱸ ᱮᱠᱮᱱ ᱪᱟᱹᱠᱨᱤ, ᱚᱲᱟᱜ ᱥᱚᱝᱥᱟᱨ, ᱵᱟᱹᱦᱩ ᱜᱤᱫᱽᱨᱟᱹ ᱨᱮ ᱵᱟᱝ ᱟᱴᱚᱠ ᱛᱟᱦᱮᱸ ᱠᱟᱛᱮ ᱡᱟᱦᱟᱸ ᱨᱮᱜᱮ ᱥᱟᱶᱛᱟ ᱥᱚᱢᱟᱡᱽ, ᱯᱟᱹᱨᱥᱤ, ᱫᱷᱚᱨᱚᱢ ᱨᱮᱱᱟᱜ ᱜᱟᱞᱢᱟᱨᱟᱣ ᱫᱩᱯᱩᱲᱩᱵ ᱦᱩᱭ ᱟᱠᱟᱱᱟ, ᱚᱸᱰᱮ ᱜᱮ ᱥᱚᱦᱚᱨ ᱥᱮᱴᱮᱨ ᱟᱠᱟᱱᱟ᱾ ᱦᱟᱞᱮ ᱜᱮ ᱩᱱᱤ ᱢᱟᱱᱚᱛᱟᱱ ᱯᱚᱥᱪᱤᱢ ᱵᱚᱝᱜᱚ ᱨᱮᱱ ᱢᱩᱠᱠᱷᱚ ᱢᱚᱱᱛᱨᱤᱭᱟᱜ ᱛᱤ ᱛᱮ ᱜᱩᱱᱤᱡᱚᱱ ᱞᱮᱠᱟᱛᱮ ᱥᱟᱨᱦᱟᱣ ᱟᱨ West Bengal Tribe Advisory Council ᱨᱮᱱᱟᱜ ᱟᱹᱫᱤᱵᱟᱹᱥᱤ ᱥᱟᱱᱛᱟᱲ ᱠᱚᱨᱮᱱ ᱯᱨᱚᱛᱤᱱᱤᱫᱷᱤ ᱞᱮᱠᱟᱛᱮ ᱥᱮᱞᱮᱫ ᱨᱮᱱᱟᱜ ᱫᱟᱣ ᱧᱟᱢ᱾ ᱚᱱᱟ ᱨᱮᱱᱟᱜ ᱡᱮᱨ ᱟᱹᱣᱨᱤ ᱦᱟᱣᱮᱫᱚᱜ ᱛᱮᱜᱮ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱞᱮᱠᱟᱛᱮ ᱵᱟᱪᱷᱟᱣ ᱟᱠᱟᱱᱟᱭ ᱯᱚᱥᱪᱤᱢ ᱵᱚᱝᱜᱚ ᱨᱮᱱ ᱢᱩᱠᱠᱷᱚ ᱢᱚᱱᱛᱨᱤ ᱦᱚᱛᱮᱡ ᱛᱮ᱾ ᱩᱱᱤ ᱢᱚᱦᱚᱛᱟᱱ ᱯᱟᱹᱴᱷᱩᱣᱟᱹ ᱡᱤᱭᱚᱱ, ᱪᱟᱹᱠᱨᱤ ᱡᱤᱭᱚᱱ ᱚᱠᱛᱚ ᱠᱷᱚᱱ ᱜᱮ ᱥᱟᱨ ᱥᱟᱹᱜᱩᱱ ᱯᱚᱛᱨᱤᱠᱟ ᱜᱷᱟᱨᱚᱸᱡᱽ ᱥᱟᱶ ᱱᱟᱯᱟᱭ ᱥᱟᱹᱜᱟᱹᱭ ᱟᱛᱮ ᱞᱮᱛᱟᱲ ᱡᱚᱯᱲᱟᱣ ᱛᱟᱦᱮᱸ ᱠᱟᱱᱟᱭ, ᱢᱮᱱᱟᱭᱟ᱾ ᱚᱱᱟ ᱥᱟᱹᱜᱟᱹᱭ ᱞᱮᱛᱟᱲ ᱡᱤᱭᱟᱹᱲ ᱨᱤᱦᱤᱲ ᱛᱟᱦᱮᱸ ᱠᱚᱜ ᱢᱟ ᱫᱤᱥᱟᱹ ᱠᱟᱛᱮ ᱥᱟᱨ ᱥᱟᱹᱜᱩᱱ ᱜᱷᱟᱨᱚᱸᱡᱽ ᱠᱷᱚᱱ ᱵᱟᱦᱟ ᱛᱷᱩᱯᱱᱟᱹ ᱟᱛᱮ ᱥᱟᱨᱦᱟᱣ ᱵᱟᱰᱟᱭ ᱦᱚᱪᱚ ᱦᱩᱭᱮᱱᱟ 28 ᱟᱜᱚᱥᱴ 2021 ᱢᱟᱹᱦᱤᱛ ᱨᱮ᱾ ᱚᱱᱟ ᱥᱟᱨᱦᱟᱣ ᱠᱟᱹᱢᱤ ᱥᱤᱜᱤᱞ ᱞᱟᱹᱜᱤᱫ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱥᱮᱴᱮᱨ ᱠᱤᱱ ᱛᱟᱦᱮᱸ ᱠᱟᱱᱟ ᱡᱷᱟᱲᱜᱨᱟᱢ ᱡᱮᱞᱟ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ ᱟᱨ ᱩᱯᱮᱱᱫᱨᱚᱱᱟᱛᱷ ᱦᱮᱢᱵᱨᱚᱢ᱾ ᱟᱹᱫᱤᱵᱟᱹᱥᱤ ᱫᱤᱵᱚᱥ ᱨᱮ ᱜᱩᱱᱚᱢᱟᱱ ᱥᱟᱨᱦᱟᱣ, 23 ᱛᱟᱹᱨᱤᱠᱷ ᱮᱰᱵᱷᱟᱭᱤᱥ ᱠᱟᱣᱩᱱᱥᱤᱞ ᱨᱮ ᱥᱮᱞᱮᱫ ᱟᱨ ᱛᱮᱦᱮᱧ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱤᱱᱤᱡ ᱪᱮᱭᱟᱨᱢᱮᱱ ᱦᱤᱥᱟᱹᱵ ᱛᱮ ᱜᱚᱜ ᱵᱷᱟᱹᱨᱤᱭᱟᱹ, ᱱᱚᱣᱟ ᱵᱟᱠᱷᱨᱟ ᱛᱮ ᱟᱹᱵᱤᱱ ᱪᱮᱫ ᱞᱮᱠᱟ ᱟᱹᱭᱠᱟᱹᱣ ᱮᱫᱟ ᱵᱤᱱ? ᱟᱹᱭᱠᱟᱹᱣ ᱢᱟᱱᱮ ᱟᱹᱰᱤᱜᱟᱱ ᱦᱟᱢᱟᱞ ᱵᱷᱟᱹᱨᱤᱭᱟᱹ ᱜᱚᱜ ᱞᱤᱧ ᱟᱹᱭᱠᱟᱹᱣ ᱮᱫᱟ, ᱡᱮ ᱛᱮᱦᱮᱧ ᱯᱚᱪᱷᱤᱢ ᱵᱟᱝᱞᱟ ᱨᱮ ᱟᱹᱫᱤᱵᱟᱹᱥᱤ ᱩᱛᱱᱟᱹᱣ ᱢᱮᱱᱛᱮ ᱡᱟᱦᱟᱸ ᱦᱩᱭᱩᱜ ᱠᱟᱱᱟ, ᱟᱹᱰᱤᱜᱟᱱ ᱞᱟᱦᱟ ᱟᱠᱟᱱᱟ᱾ ᱮᱱᱦᱚᱸ ᱟᱹᱫᱤᱵᱟᱹᱥᱤ ᱠᱚᱣᱟᱜ ᱠᱟᱹᱴᱤᱡ ᱠᱟᱹᱴᱤᱡ ᱡᱟᱦᱟᱸ ᱜᱩᱴ ᱢᱮᱱᱟᱜᱼᱟ, ᱡᱚᱱᱚᱜᱳᱥᱴᱤ ᱠᱚ ᱢᱮᱱᱟᱜᱼᱟ, ᱩᱱᱠᱩ ᱡᱷᱚᱛᱚ ᱠᱚ ᱢᱤᱫ ᱛᱮ ᱩᱛᱱᱟᱹᱣ ᱨᱮᱱᱟᱜ ᱰᱟᱦᱟᱨ ᱛᱮ ᱤᱫᱤ ᱜᱮ ᱦᱩᱭᱩᱜ ᱠᱟᱱᱟ ᱟᱹᱞᱤᱧᱟᱜ ᱠᱟᱹᱢᱤ᱾ ᱟᱨ ᱱᱚᱣᱟ ᱜᱮ ᱠᱟᱹᱢᱤ ᱞᱤᱧ ᱥᱟᱹᱜᱩᱱᱟ, ᱱᱤᱭᱟᱹ ᱜᱮ ᱛᱟᱹᱞᱤᱧ ᱛᱮᱦᱮᱧᱟᱜ ᱱᱚᱣᱟ ᱟᱹᱭᱠᱟᱹᱣ ᱫᱚ᱾ ᱟᱹᱫᱤᱵᱟᱹᱥᱤ ᱦᱚᱲᱟᱜ ᱟᱹᱰᱤ ᱨᱮᱸᱜᱮᱡ ᱨᱟᱵᱟᱝ ᱢᱟ ᱢᱮᱱᱟᱜ ᱜᱮᱭᱟ, ᱮᱱᱛᱮ ᱨᱮᱦᱚᱸ ᱠᱩᱠᱞᱤ ᱛᱮ ᱵᱟᱫᱽᱫᱷᱚᱜ ᱠᱟᱱᱟᱞᱤᱧ ᱡᱮ ᱟᱹᱵᱤᱱᱟᱜ ᱱᱚᱣᱟ ᱫᱚᱯᱛᱚᱨ ᱨᱮ ᱦᱮᱡ ᱠᱟᱛᱮ ᱯᱳᱭᱞᱳ ᱠᱟᱹᱢᱤ ᱦᱚᱨᱟ ᱫᱚ ᱪᱮᱫ ᱛᱟᱹᱵᱤᱱ? ᱯᱩᱭᱞᱩ ᱠᱟᱹᱢᱤ ᱦᱚᱨᱟ ᱫᱚ ᱱᱚᱣᱟ ᱜᱮ ᱛᱟᱹᱞᱤᱧ ᱡᱮ ᱛᱮᱦᱮᱧ ᱯᱚᱪᱷᱤᱢ ᱵᱟᱝᱞᱟ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱦᱚᱯᱚᱱ ᱟᱵᱚ ᱢᱮᱱᱟᱜ ᱵᱚᱱᱟ, ᱟᱵᱚ ᱠᱚᱣᱟᱜ ᱩᱛᱱᱟᱹᱣ ᱰᱟᱦᱟᱨ ᱨᱮ ᱚᱠᱟ ᱡᱟᱸᱜᱮ ᱠᱚ ᱢᱮᱱᱟᱜᱼᱟ, ᱡᱟᱦᱟᱸ ᱠᱚ ᱡᱟᱸᱜᱮ ᱠᱷᱟᱹᱛᱤᱨ ᱛᱮᱦᱮᱧ ᱱᱩᱱᱟᱹᱜ ᱫᱤᱱ ᱫᱷᱚᱨᱮ ᱴᱨᱟᱭᱵᱮᱞ ᱰᱤᱯᱟᱨᱴᱢᱮᱱᱴ ᱨᱮᱱᱟᱜ ᱟᱭᱢᱟ ᱠᱟᱹᱢᱤ ᱦᱚᱨᱟ, ᱥᱚᱨᱠᱟᱨ ᱠᱚᱣᱟᱜ ᱟᱭᱢᱟ ᱜᱟᱱ ᱜᱚᱲᱚ ᱜᱚᱯᱚᱲᱚ, ᱟᱭᱢᱟ ᱜᱟᱱ ᱯᱚᱨᱤᱠᱚᱞᱯᱚᱱᱟ ᱵᱟᱝ ᱵᱟᱥᱛᱚᱵᱟᱭᱤᱛᱚᱜ ᱠᱟᱱᱟ᱾ ᱱᱚᱣᱟ ᱠᱚ ᱮᱴᱠᱮᱴᱚᱬᱮ ᱡᱟᱸᱜᱮ ᱠᱚ ᱢᱟᱲᱟᱝ ᱯᱩᱭᱞᱩ ᱯᱟᱸᱡᱟ ᱧᱟᱢ ᱜᱮ ᱦᱩᱭᱩᱜ ᱠᱟᱱᱟ ᱤᱧᱟᱹᱜ ᱠᱟᱹᱢᱤ ᱦᱚᱨᱟ ᱫᱚ ᱢᱟᱲᱟᱝ᱾ ᱤᱱᱟᱹ ᱛᱟᱭᱚᱢ ᱫᱟᱨᱟᱢ ᱚᱱᱟ ᱨᱮᱱᱟᱜ ᱥᱚᱞᱦᱮ ᱪᱤᱠᱟᱹᱛᱮ ᱦᱩᱭᱩᱜᱼᱟ, ᱚᱱᱟᱜᱮ ᱥᱚᱞᱵᱷ ᱟᱣᱩᱴ ᱨᱮᱭᱟᱜ ᱢᱤᱫᱴᱟᱝ ᱯᱩᱨᱟᱹ ᱠᱟᱹᱢᱤ ᱦᱚᱨᱟ ᱫᱚᱞᱤᱧ ᱥᱟᱵᱟ᱾ ᱟᱵᱚ ᱟᱹᱫᱤᱵᱟᱹᱥᱤ ᱦᱚᱲ ᱦᱚᱯᱚᱱ ᱠᱚ ᱟᱹᱰᱤ ᱨᱮᱸᱜᱮᱡ ᱨᱟᱵᱟᱝ ᱮᱴᱠᱮᱴᱚᱬᱮ ᱛᱟᱦᱮᱱ ᱛᱟᱠᱚᱣᱟ, ᱛᱚ ᱚᱱᱟ ᱞᱳᱠᱟᱞ ᱚᱯᱷᱤᱥ ᱨᱮ ᱵᱟᱠᱚ ᱥᱚᱞᱦᱮ ᱫᱟᱲᱮᱭᱟᱜᱼᱟ ᱠᱚ᱾ ᱮᱱᱠᱷᱟᱱ ᱦᱟᱯᱮᱱ ᱫᱤᱱ ᱦᱤᱞᱳᱜ ᱟᱹᱵᱤᱱ ᱥᱟᱞᱟᱜ ᱡᱳᱜᱟᱡᱳᱜᱽ ᱨᱮᱱᱟᱜ ᱢᱤᱫᱴᱤᱡ ᱨᱤᱠᱟᱹᱭᱟᱠᱚ᱾ ᱛᱚ ᱢᱚᱱᱮ ᱠᱟᱜ ᱵᱤᱱ ᱟᱹᱵᱤᱱ ᱥᱟᱞᱟᱜ ᱡᱩᱫᱤ ᱡᱳᱜᱟᱡᱳᱜᱽ ᱥᱟᱱᱟ ᱠᱚᱣᱟ, ᱛᱟᱦᱚᱞᱮ ᱪᱮᱫ ᱞᱮᱠᱟᱛᱮ ᱟᱹᱵᱤᱱ ᱥᱟᱞᱟᱜ ᱠᱚ ᱡᱳᱜᱟᱡᱳᱜᱟ? ᱦᱮᱸ, ᱱᱚᱣᱟ ᱨᱮᱭᱟᱜ ᱮᱠᱪᱩᱭᱮᱞ ᱚᱯᱷᱤᱥ ᱫᱚ ᱱᱟᱜ ᱦᱩᱭᱩᱜ ᱠᱟᱱᱟ ᱨᱟᱡᱟᱨᱦᱟᱴ, ᱡᱟᱦᱟᱸ ᱫᱚ ᱟᱹᱫᱤᱵᱟᱹᱥᱤ ᱵᱷᱚᱵᱚᱱ ᱢᱮᱱᱟᱜᱼᱟ, ᱚᱸᱰᱮ ᱜᱮ᱾ ᱟᱨ ᱯᱚᱪᱷᱤᱢ ᱵᱟᱝᱞᱟ ᱨᱮᱱᱟᱜ ᱡᱟᱦᱟᱸ ᱟᱵᱚ ᱡᱮᱞᱟ ᱠᱚ ᱢᱮᱱᱟᱜᱼᱟ, ᱚᱱᱟ ᱡᱮᱞᱟ ᱠᱚ ᱛᱟᱹᱨᱤ ᱨᱮ ᱡᱟᱦᱟᱸ DM office ᱠᱤᱝᱵᱟ ᱱᱚᱣᱟ SDO office ᱠᱤᱝᱵᱟ ᱡᱟᱦᱟᱸ BCW office ᱠᱚ ᱢᱮᱱᱟᱜᱼᱟ, ᱱᱚᱣᱟ ᱠᱚ ᱫᱚᱯᱛᱚᱨ ᱨᱮ ᱥᱟᱞᱟᱜ ᱥᱟᱹᱜᱟᱹᱭ ᱞᱮᱱᱠᱷᱟᱱ ᱜᱮ, ᱤᱧ ᱪᱤᱴᱷᱤ ᱠᱚ ᱠᱳᱞ ᱞᱮᱠᱷᱟᱱ ᱜᱮ ᱤᱧ ᱚᱸᱰᱮᱧ ᱧᱟᱢᱟ᱾ ᱡᱮ ᱪᱮᱭᱟᱨᱢᱮᱱ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱥᱚᱫ ᱴᱷᱮᱱ ᱪᱤᱴᱷᱤ ᱠᱳᱞ ᱞᱮᱠᱷᱟᱱ ᱤᱧ ᱚᱱᱟ ᱪᱤᱴᱷᱤ ᱠᱚᱫᱚ ᱩᱥᱟᱹᱨᱟ ᱛᱮᱜᱮᱧ ᱧᱟᱢ ᱜᱚᱫᱟ᱾ ᱟᱹᱵᱤᱱ ᱡᱟᱦᱟᱸ ᱪᱤᱴᱷᱤ ᱠᱚ ᱵᱷᱮᱡᱟ ᱟᱹᱵᱤᱱᱟ ᱠᱚ, ᱛᱟᱦᱚᱞᱮ ᱠᱚᱯᱤ ᱴᱩ ᱠᱟᱛᱮᱫ ᱠᱤᱝᱵᱟ ᱛᱷᱨᱳ ᱫᱟ ᱠᱟᱛᱮᱫ ᱟᱹᱵᱤᱱ ᱠᱚ ᱵᱷᱮᱡᱟ ᱫᱟᱲᱮᱭᱟᱵᱤᱱᱟ? ᱮᱠᱫᱚᱢ, ᱮᱠᱫᱚᱢ, ᱮᱠᱟᱞ ᱛᱮᱜᱮ᱾ DM ᱴᱷᱮᱱ ᱠᱚ ᱠᱳᱞ ᱨᱮᱦᱚᱸ ᱠᱤᱝᱵᱟ SDO ᱴᱷᱮᱱ ᱠᱚ ᱠᱳᱞ ᱨᱮᱦᱚᱸ ᱠᱤᱝᱵᱟ ᱡᱟᱦᱟᱸᱭ ᱯᱨᱚᱡᱮᱠᱴ ᱚᱯᱷᱤᱥᱟᱨ BCW ᱴᱷᱮᱱ ᱠᱚ ᱠᱳᱞ ᱨᱮᱦᱚᱸ, ᱥᱟᱱᱟᱢ ᱴᱷᱮᱱ ᱜᱮ ᱠᱚᱯᱤ ᱴᱩ ᱪᱮᱭᱟᱨᱢᱮᱱ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫ ᱞᱮᱠᱷᱟᱱ ᱜᱮ ᱟᱹᱞᱤᱧ ᱚᱱᱟ ᱪᱤᱴᱷᱤ ᱞᱤᱧ ᱧᱟᱢᱟ᱾ ᱥᱟᱹᱜᱩᱱ ᱯᱟᱦᱴᱟ ᱥᱮᱫ ᱠᱷᱚᱱ ᱠᱮᱢᱮᱨᱟ ᱨᱮ ᱫᱤᱞᱤᱯ ᱢᱟᱱᱰᱤ ᱥᱟᱶᱛᱮ ᱟᱹᱞᱤᱧ ᱩᱯᱮᱱ ᱦᱮᱢᱵᱨᱚᱢ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾